ᱛᱮᱦᱮᱧ ᱱᱚᱰᱮ ᱦᱚᱲ ᱥᱮᱨᱮᱧ ᱯᱩᱛᱷᱤ ᱠᱷᱚᱱ ᱵᱟᱨᱭᱟ ᱥᱮᱨᱮᱧᱤᱧ ᱞᱟᱹᱭ ᱟᱸᱡᱚᱢ ᱟᱵᱚᱱᱟ᱾ ᱱᱚᱣᱟ ᱦᱚᱲ ᱥᱮᱨᱮᱧ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱟᱥ ᱨᱮ ᱢᱮᱱᱟᱜ ᱟᱠᱟᱫ ᱠᱷᱟᱹᱛᱤᱨ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱟᱵᱚ ᱠᱟᱱᱟ᱾ ᱱᱚᱣᱟ ᱦᱚᱲ ᱥᱮᱨᱮᱧ ᱯᱩᱛᱷᱤ ᱨᱮᱱᱟᱜ 49 ᱟᱱᱟᱜ ᱥᱟᱦᱴᱟ ᱨᱮ ᱚᱞ ᱟᱠᱟᱱᱟ᱾ ᱱᱚᱣᱟ ᱫᱚ ᱵᱟᱦᱟ ᱥᱮᱨᱮᱧ ᱠᱟᱱᱟ᱾ ᱫᱮᱞᱟ ᱮᱱᱠᱷᱟᱱ ᱚᱱᱟ ᱵᱚᱱ ᱟᱸᱡᱚᱢᱟ᱾ ᱵᱚᱸᱜᱟ ᱠᱚ ᱟᱨᱦᱚᱸ ᱵᱟᱝ ᱠᱚ ᱨᱩᱢ ᱨᱟᱠᱟᱵ ᱦᱚᱫᱚᱜ ᱠᱷᱟᱱ, ᱯᱟᱪᱷᱮ ᱛᱩᱨᱩᱭ ᱠᱚᱠᱚ ᱫᱟᱨᱟᱢ ᱠᱟᱱᱟ, ᱚᱱᱟᱛᱮ ᱛᱩᱨᱩᱭ ᱠᱚᱦᱚᱸ ᱠᱚ ᱚᱦᱬᱮ ᱟᱠᱚᱣᱟ᱾ ᱱᱚᱰᱮᱱᱟᱜ ᱡᱟᱦᱟᱸ ᱛᱩᱨᱩᱭ ᱠᱚ ᱢᱮᱱᱚᱜ ᱠᱟᱱᱟ, ᱛᱩᱨᱩᱭ ᱠᱚ ᱢᱮᱱᱮᱛ ᱫᱚ ᱠᱩᱲᱤ ᱠᱚ᱾ ᱱᱚᱣᱟ ᱨᱮ ᱚᱞ ᱟᱠᱟᱱᱟ, ᱱᱟᱭᱠᱮ ᱨᱟᱪᱟᱧ ᱫᱩᱲᱩᱵ ᱞᱮᱱ, ᱵᱩᱭᱩ ᱵᱟᱹᱴᱤᱧ ᱪᱷᱤᱫᱩᱵ ᱞᱮᱱ, ᱪᱮᱠᱟᱛᱮ ᱵᱩᱭᱩ ᱦᱚᱸ ᱵᱩᱭᱩᱢ ᱛᱟᱭᱚᱢᱮᱱ, ᱤᱱᱟᱹᱛᱮ ᱵᱩᱭᱩ ᱦᱚᱸ ᱵᱩᱭᱩᱧ ᱫᱟᱨᱟᱢᱮᱱ᱾ ᱱᱟᱹᱯᱩᱧ ᱛᱮᱠᱚ ᱫᱩᱥᱮ ᱥᱮᱨᱢᱟ ᱜᱚᱸᱥᱟᱭ ᱠᱟᱧᱡᱟ ᱜᱩᱛᱩ, ᱵᱟᱨᱤᱧ ᱛᱮᱠᱚ ᱫᱩᱥᱮ ᱦᱚᱢᱚᱨ ᱦᱟᱞᱟᱝ᱾ ᱱᱮᱜᱟᱧ ᱛᱮᱠᱚ ᱫᱩᱥᱮ ᱥᱮᱨᱢᱟ ᱜᱚᱸᱥᱟᱭ ᱠᱟᱧᱡᱟ ᱜᱩᱛᱩ, ᱱᱟᱹᱧᱤᱧ ᱛᱮᱠᱚ ᱫᱩᱥᱮ ᱦᱚᱢᱚᱨ ᱦᱟᱞᱟᱝ᱾ ᱱᱚᱣᱟ ᱫᱚ ᱫᱚᱦᱲᱟᱜᱼᱟ᱾ ᱱᱟᱭᱠᱮ ᱨᱟᱪᱟᱧ ᱫᱩᱲᱩᱵ ᱞᱮᱱ, ᱵᱩᱭᱩ ᱵᱟᱹᱴᱤᱧ ᱥᱤᱫᱩᱵ ᱞᱮᱱ, ᱪᱮᱠᱟᱛᱮ ᱫᱟᱹᱱᱜᱤ ᱦᱚᱸ ᱫᱟᱹᱱᱜᱤᱧ ᱛᱟᱭᱚᱢᱮᱱ, ᱤᱱᱟᱹᱛᱮ ᱯᱩᱬᱜᱤ ᱦᱚᱸ ᱯᱩᱬᱜᱤᱧ ᱫᱟᱨᱟᱢᱮᱱ᱾ ᱱᱟᱭᱠᱮ ᱨᱟᱪᱟᱧ ᱫᱩᱲᱩᱵ ᱞᱮᱱ, ᱵᱩᱭᱩ ᱵᱟᱹᱴᱤᱧ ᱥᱤᱫᱩᱵ ᱞᱮᱱ, ᱪᱮᱠᱟᱛᱮ ᱦᱤᱸᱥᱤ ᱦᱚᱸ ᱦᱤᱸᱥᱤᱧ ᱛᱟᱭᱚᱢᱮᱱ, ᱤᱱᱟᱹᱛᱮ ᱰᱩᱢᱱᱤ ᱦᱚᱸ ᱰᱩᱢᱱᱤᱧ ᱫᱟᱨᱟᱢᱮᱱ᱾ ᱱᱟᱭᱠᱮ ᱨᱟᱪᱟᱧ ᱫᱩᱲᱩᱵ ᱞᱮᱱ, ᱵᱩᱭᱩ ᱵᱟᱹᱴᱤᱧ ᱥᱤᱫᱩᱵ ᱞᱮᱱ, ᱪᱮᱠᱟᱛᱮ ᱪᱷᱤᱛᱟᱹ ᱦᱚᱸ ᱪᱷᱤᱛᱟᱹᱢ ᱛᱟᱭᱚᱢᱮᱱ, ᱤᱱᱟᱹᱛᱮ ᱠᱟᱹᱯᱨᱟᱹ ᱦᱚᱸ ᱠᱟᱹᱯᱨᱟᱹᱧ ᱫᱟᱨᱟᱢᱮᱱ᱾ ᱟᱨ ᱱᱚᱣᱟ ᱞᱟᱛᱟᱨ ᱨᱮ ᱚᱞ ᱟᱠᱟᱱᱟ, ᱛᱩᱨᱩᱭ ᱠᱚ ᱢᱤᱢᱤᱫᱴᱟᱝ ᱧᱩᱛᱩᱢ ᱛᱮᱦᱚᱸ ᱠᱚ ᱥᱮᱨᱮᱧ ᱟᱠᱚᱣᱟ, ᱵᱟᱝᱠᱷᱟᱱ ᱱᱚᱝᱠᱟ ᱦᱚᱸᱠᱚ ᱥᱮᱨᱮᱧ ᱟᱠᱚᱣᱟ, ᱱᱤᱭᱟᱹ ᱟᱹᱣᱨᱤ ᱥᱮᱨᱮᱧ ᱯᱩᱨᱟᱹᱣ ᱛᱮᱜᱮ ᱵᱚᱸᱜᱟ ᱠᱚ ᱦᱮᱡ ᱩᱛᱟᱹᱨᱚᱜᱼᱟ᱾ ᱱᱚᱰᱮ ᱡᱟᱦᱟᱸ ᱠᱷᱚᱫᱤᱧ ᱯᱟᱲᱦᱟᱣᱟᱫ ᱵᱚᱱᱟ ᱥᱮᱨᱮᱧ ᱨᱮᱱᱟᱜ, ᱱᱚᱰᱮ ᱟᱹᱰᱤᱜᱟᱱ ᱟᱹᱲᱟᱹ ᱨᱮᱜᱮ ᱟᱹᱰᱤ ᱞᱮᱠᱟᱛᱮ ᱴᱟᱭᱯᱤᱝ ᱦᱩᱲᱟᱹᱜ ᱢᱮᱱᱟᱜ ᱟᱠᱟᱫᱼᱟ᱾ ᱟᱨ ᱚᱱᱟ ᱠᱚᱜᱮ ᱤᱧ ᱫᱚ ᱱᱟᱦᱟᱜ ᱤᱧ ᱯᱟᱲᱦᱟᱣ ᱥᱚᱡᱷᱮ ᱠᱮᱜᱼᱟ᱾ ᱛᱚᱵᱮ ᱟᱯᱮ ᱠᱚᱦᱚᱸ ᱚᱱᱟ ᱠᱚ ᱟᱹᱲᱟᱹ ᱠᱚ ᱚᱠᱟ ᱠᱚ ᱵᱷᱩᱞ ᱟᱠᱟᱱᱟ, ᱚᱱᱟ ᱠᱚ ᱧᱮᱞ ᱥᱚᱡᱷᱮ ᱯᱮ᱾ ᱤᱱᱟᱹ ᱛᱟᱭᱚᱢ 50 ᱟᱱᱟᱜ ᱥᱟᱦᱴᱟ ᱨᱮ ᱚᱞ ᱟᱠᱟᱱᱟ, ᱵᱚᱸᱜᱟ ᱠᱚ ᱦᱮᱡ ᱠᱟᱛᱮ ᱵᱚᱸᱜᱟ ᱠᱚ ᱦᱚᱨᱚᱜ ᱥᱟᱯᱟᱵ ᱠᱚ ᱪᱟᱞ ᱟᱠᱚ ᱡᱚᱦᱚᱜ ᱨᱮᱭᱟᱜ, ᱡᱟᱦᱮᱨ ᱮᱨᱟ ᱨᱮᱭᱟᱜ᱾ ᱥᱩᱲᱯᱩ ᱥᱟᱠᱚᱢ, ᱥᱩᱲᱯᱩ ᱥᱟᱠᱚᱢ, ᱱᱟᱹᱭᱜᱚ ᱞᱮᱸᱰᱚᱝ ᱫᱚ, ᱵᱟᱠᱲᱮ ᱢᱩᱪᱟᱹᱫ, ᱵᱟᱠᱲᱮ ᱢᱩᱪᱟᱹᱫ, ᱱᱩᱭ ᱜᱮᱜᱮ ᱫᱮᱨᱮᱧ, ᱱᱚᱣᱟ ᱫᱚ ᱫᱚᱦᱲᱟᱜᱼᱟ᱾ ᱛᱚᱠᱟ ᱫᱤᱥᱚᱢ ᱥᱩᱲᱯᱩ ᱥᱟᱠᱚᱢ, ᱱᱟᱹᱭᱜᱚ ᱞᱮᱰᱚᱝ ᱫᱚ, ᱛᱚᱠᱟ ᱫᱤᱥᱚᱢ ᱵᱟᱠᱲᱮ ᱢᱩᱫᱟᱹᱢ, ᱱᱩᱭ ᱜᱮᱜᱮ ᱫᱮᱨᱮᱧ᱾ ᱫᱮᱥ ᱫᱤᱥᱚᱢ ᱥᱩᱲᱯᱩ ᱥᱟᱠᱚᱢ, ᱱᱟᱹᱭᱜᱚ ᱞᱮᱰᱚᱝ ᱫᱚ, ᱥᱤᱸᱜᱮ ᱫᱤᱥᱚᱢ ᱥᱩᱲᱯᱩ ᱥᱟᱠᱚᱢ, ᱱᱩᱭ ᱜᱮᱜᱮ ᱫᱮᱨᱮᱧ᱾ ᱛᱚᱠᱚᱭ ᱠᱚᱞᱟᱝ ᱥᱩᱲᱯᱩ ᱥᱟᱠᱚᱢ, ᱱᱟᱹᱭᱜᱚ ᱞᱮᱰᱚᱝ ᱫᱚ, ᱛᱚᱠᱚᱭ ᱠᱚᱞᱟᱝ ᱵᱟᱠᱲᱮ ᱢᱩᱫᱟᱹᱢ, ᱱᱩᱭ ᱜᱮᱜᱮ ᱫᱮᱨᱮᱧ᱾ ᱡᱟᱦᱮᱨ ᱮᱨᱟ ᱥᱩᱲᱯᱩ ᱥᱟᱠᱚᱢ, ᱱᱟᱹᱭᱜᱚ ᱞᱮᱰᱚᱝ ᱫᱚ, ᱢᱟᱨᱟᱝ ᱫᱮᱣᱟ ᱵᱟᱠᱲᱮ ᱢᱩᱫᱟᱹᱢ, ᱱᱩᱭ ᱜᱮᱜᱮ ᱫᱮᱨᱮᱧ᱾ ᱢᱚᱬᱮ ᱠᱚ ᱟᱨ ᱞᱤᱴᱟᱹ ᱛᱤᱠᱤᱱ ᱨᱮᱭᱟᱜ᱾ ᱪᱮᱬᱮ ᱪᱩᱯᱤ ᱠᱟᱹᱯᱤ, ᱦᱚᱨᱮ ᱢᱟᱸᱜᱟ ᱠᱟᱹᱯᱤ, ᱥᱟᱹᱞᱮ ᱥᱟᱠᱣᱟ ᱥᱟᱰᱮ ᱵᱟᱹᱭᱨᱤ ᱵᱟᱲᱮ᱾ ᱨᱚᱲᱜᱮ ᱡᱚᱥᱟ ᱥᱟᱨ ᱫᱚ, ᱦᱚᱭᱜᱮ ᱱᱚᱴᱟᱝ ᱥᱟᱨ ᱫᱚ, ᱱᱟᱜᱨᱮ ᱜᱷᱟᱱᱴᱤ ᱥᱟᱰᱮ ᱵᱟᱹᱭᱨᱤ ᱵᱟᱲᱮ, ᱱᱚᱣᱟ ᱫᱚᱦᱲᱟᱜᱼᱟ᱾ ᱛᱤᱨᱮ ᱠᱟᱹᱯᱤ ᱛᱚᱠᱚᱭ, ᱛᱤᱨᱮ ᱥᱟᱠᱣᱟ ᱛᱚᱠᱚᱭ, ᱛᱤᱨᱮ ᱱᱟᱜᱥᱟᱨ ᱛᱚᱠᱚᱭ, ᱵᱟᱹᱭᱨᱤ ᱫᱟᱨᱟᱢ᱾ ᱛᱤᱨᱮ ᱠᱟᱹᱯᱤ ᱞᱤᱴᱟᱹ, ᱛᱤᱨᱮ ᱥᱟᱠᱣᱟ ᱞᱤᱴᱟᱹ, ᱛᱤᱨᱮ ᱱᱟᱜᱥᱟᱨ ᱢᱚᱬᱮ, ᱵᱟᱹᱭᱨᱤ ᱫᱟᱨᱟᱢ᱾ ᱟᱨ ᱱᱚᱣᱟ ᱢᱩᱪᱟᱹᱫ ᱨᱮ ᱚᱞ ᱟᱠᱟᱱᱟ, ᱱᱩᱱ ᱡᱚᱦᱚᱜ ᱡᱟᱦᱮᱨ ᱮᱨᱟ ᱫᱚ ᱡᱚᱛᱚ ᱠᱚᱜᱮ ᱟᱠᱚ ᱟᱠᱚᱣᱟᱜ ᱥᱟᱯᱟᱵ ᱮ ᱪᱟᱞ ᱟᱠᱚᱣᱟ᱾